ᱮ ᱵᱟᱯᱨᱮ, ᱜᱟᱰᱟ ᱫᱟᱜ ᱢᱟ ᱯᱮᱨᱮᱡ ᱪᱟᱵᱟ ᱟᱠᱟᱱ ᱫᱚ᱾ ᱚᱠᱟ ᱞᱮᱠᱟᱨᱮ ᱜᱟᱰᱟ ᱫᱚᱧ ᱯᱟᱨᱚᱢᱚᱜᱼᱟ? ᱜᱚᱲᱚᱢ ᱠᱩᱲᱤ ᱚᱲᱟᱜ ᱫᱚ ᱪᱤᱠᱟᱹᱛᱤᱧ ᱥᱮᱴᱮᱨᱚᱜᱼᱟ? ᱤᱧᱤᱧ ᱵᱷᱟᱹᱵᱤᱭᱮᱫ ᱛᱟᱦᱮᱸᱜᱼᱟ ᱠᱚᱢ ᱧᱚᱜ ᱜᱮᱭᱟ ᱫᱟᱜ, ᱵᱟᱝᱟ, ᱫᱟᱜ ᱯᱩᱨᱟᱹ ᱰᱷᱮᱨ ᱜᱮᱭᱟ᱾ ᱡᱟᱦᱟᱸ ᱞᱮᱠᱟ ᱨᱮᱜᱮ ᱥᱮᱱ ᱢᱟ ᱦᱩᱭᱮᱱ ᱜᱮᱭᱟ, ᱪᱮᱫᱟᱜ ᱥᱮ ᱡᱩᱫᱤ ᱵᱟᱹᱧ ᱥᱮᱴᱮᱨᱚᱜᱼᱟ ᱛᱮᱦᱮᱧ, ᱯᱩᱨᱟᱹ ᱢᱤᱥ ᱩᱛᱟᱹᱨᱚᱜᱼᱟ, ᱫᱷᱩᱞᱟᱹᱴ ᱯᱩᱨᱟᱹ ᱢᱤᱥ ᱩᱛᱟᱹᱨᱚᱜᱼᱟ᱾ ᱡᱟᱦᱟᱸ ᱞᱮᱠᱟᱨᱮ ᱛᱮᱦᱮᱧ ᱫᱚ ᱜᱟᱰᱟ ᱯᱟᱨᱚᱢ ᱠᱟᱛᱮ ᱨᱮᱦᱚᱸ ᱜᱚᱲᱚᱢ ᱠᱩᱲᱤ ᱚᱲᱟᱜ ᱫᱚ ᱥᱮᱱ ᱛᱮᱜᱮ ᱦᱩᱭᱟᱹᱧᱟ᱾ ᱵᱟᱵᱟᱨᱮ, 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 ᱵᱟᱹᱲᱤᱭᱟᱹ ᱠᱚᱥᱴᱚ ᱛᱤᱧ ᱯᱟᱨᱚᱢ ᱟᱠᱟᱱᱟ᱾ ᱤᱧ ᱜᱮ ᱯᱟᱞᱮ ᱫᱩᱱᱤᱭᱟᱹ ᱨᱤᱱᱤᱡ ᱯᱩᱭᱞᱩ ᱢᱟᱱᱣᱟ ᱠᱟᱹᱱᱟᱹᱧ, ᱡᱟᱦᱟᱸᱭ ᱫᱚ ᱜᱟᱰᱟ ᱫᱚᱱ ᱯᱟᱨᱚᱢ ᱟᱛᱮᱫ ᱫᱷᱩᱞᱟᱹᱴ ᱧᱮᱞᱮ ᱥᱮᱱᱚᱜ ᱠᱟᱱᱟᱭ᱾ ᱯᱟᱞᱮ ᱟᱨ ᱵᱟᱫ ᱵᱟᱹᱠᱤ ᱫᱚ ᱯᱟᱞᱮ ᱤᱧ ᱞᱮᱠᱟ ᱜᱟᱰᱟ ᱫᱚᱱ ᱯᱟᱨᱚᱢ ᱟᱛᱮᱫ ᱫᱚ ᱵᱟᱠᱚ ᱥᱮᱱᱚᱜ ᱠᱟᱱᱟ᱾ ᱦᱟᱯᱮ, ᱡᱟᱦᱟᱸ ᱜᱚᱫ ᱟᱠᱟᱱ ᱜᱮ, ᱨᱟᱹᱥᱠᱟᱹ ᱟᱠᱟᱱᱟᱹᱧ ᱡᱚᱠᱷᱚᱱ ᱜᱚᱲᱚᱢ ᱠᱩᱲᱤ ᱥᱟᱞᱟᱜ ᱡᱟᱛᱨᱟᱧ ᱧᱮᱞᱟᱹᱧ ᱢᱟᱱᱮᱧ ᱧᱮᱞ ᱜᱮᱭᱟ, ᱟᱨ ᱫᱷᱩᱞᱟᱹᱴᱤᱧ ᱧᱮᱞᱟᱹᱧ ᱢᱟᱱᱮᱧ ᱧᱮᱞ ᱜᱮᱭᱟ᱾ ᱦᱟᱯᱮᱧ ᱪᱟᱞᱟᱣ ᱞᱮᱱ ᱜᱮ ᱞᱚᱜᱚᱱ ᱫᱷᱟᱨᱟ, ᱵᱟᱠᱷᱟᱡ ᱟᱨᱦᱚᱸ ᱛᱟᱭᱚᱢᱚᱜ ᱟᱹᱧ ᱦᱟᱸᱜ᱾ ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤ ᱰᱟᱱ ᱠᱤᱨᱤ ᱴᱟᱠᱨᱤ ᱴᱟᱠᱨᱤ᱾ ᱦᱟᱯᱮ, ᱱᱚᱣᱟ ᱡᱷᱩᱞᱟᱹ ᱨᱮ ᱡᱟᱦᱟᱸ ᱠᱚ ᱢᱮᱱᱟᱜ ᱠᱟᱜᱼᱟ, ᱨᱚᱦᱚᱲᱟᱜ ᱠᱚ, ᱚᱱᱮ ᱚᱱᱟ ᱨᱚᱦᱚᱲᱟᱜ ᱠᱚᱜᱮ ᱱᱤᱛ ᱫᱩᱧ ᱦᱚᱨᱚᱜᱟ᱾ ᱤᱱᱟᱹ ᱛᱟᱭᱚᱢ ᱜᱚᱲᱚᱢ ᱠᱩᱲᱤ ᱚᱲᱟᱜ ᱫᱩᱧ ᱥᱮᱱᱚᱜᱼᱟ᱾ ᱴᱷᱤᱠ ᱠᱟᱛᱷᱟ᱾ ᱤᱭᱟᱹᱧ ᱛᱟᱭᱚᱢ ᱮᱱᱟ ᱪᱮᱛᱟ? ᱦᱚᱲ ᱠᱚᱢᱟᱧ ᱧᱮᱞᱮᱫ ᱠᱚᱣᱟ ᱦᱟᱱᱛᱮ ᱱᱟᱛᱮᱜ ᱠᱟᱱᱟ ᱠᱚ, ᱯᱟᱞᱮ ᱚᱱᱟ ᱵᱟᱠᱷᱨᱟ ᱜᱮ᱾ ᱦᱮᱸᱛᱟᱨ ᱦᱩᱭ ᱠᱚᱜᱼᱟ ᱪᱮᱫ ᱪᱚᱝ, ᱡᱚᱛᱚ ᱦᱚᱲ ᱜᱮᱠᱚ ᱞᱚᱜᱚᱱ ᱪᱟᱵᱟ ᱟᱠᱟᱱᱟ ᱫᱩᱞᱟᱹᱴ ᱥᱮᱱᱚᱜ ᱵᱟᱠᱷᱨᱟ᱾ ᱛᱟᱭᱚᱢᱚᱜ ᱟᱹᱧ ᱡᱩᱫᱤ ᱟᱨᱦᱚᱸ ᱮᱴᱠᱮᱴᱚᱬᱮ᱾ ᱞᱚᱜᱚᱱ ᱫᱷᱟᱨᱟ ᱥᱮᱱ ᱦᱩᱭᱩᱜᱼᱟ᱾ ᱦᱟᱯᱮ, ᱜᱚᱲᱚᱢ ᱠᱩᱲᱤ ᱢᱟᱲᱟᱝ ᱤᱧ ᱩᱭᱩᱝ ᱛᱟᱨᱟ ᱞᱮᱜᱮ, ᱪᱮᱫ ᱠᱚᱭ ᱪᱤᱠᱟᱹᱭᱮᱫᱼᱟ᱾ ᱜᱚᱲᱚᱢ ᱠᱩᱲᱤ ᱥᱟᱵ ᱠᱟᱛᱮ ᱤᱧ ᱥᱮᱱᱚᱜᱼᱟ, ᱤᱱᱟᱹ ᱠᱷᱟᱱ ᱫᱚ ᱡᱚᱯᱚᱨ ᱡᱚᱞᱮ ᱢᱚᱡᱟ ᱧᱚᱜ ᱵᱩᱡᱷᱟᱹᱜᱼᱟ᱾ ᱦᱟᱯᱮ᱾ ᱮ ᱜᱚᱲᱚᱢ, ᱜᱚᱲᱚᱢ, ᱭᱟ ᱜᱚᱲᱚᱢ, ᱚᱲᱟᱜ ᱨᱮᱫᱚ ᱢᱮᱱᱟᱢᱟ ᱥᱮ ᱵᱟᱝᱟ? ᱚᱠᱚᱭ ᱜᱚᱲᱚᱢ᱾ ᱮ ᱜᱚᱲᱚᱢ, ᱵᱟᱢ ᱴᱷᱤᱠᱟᱹᱧ ᱠᱟᱱᱟ, ᱱᱚᱛᱮ ᱚᱰᱚᱠᱚᱜ ᱢᱮ, ᱛᱚᱵᱮᱢ ᱴᱷᱤᱠᱟᱹᱧᱟ᱾ ᱮᱱᱟ ᱢᱟ, ᱚᱠᱚᱭ ᱦᱮᱡ ᱟᱫᱤᱧᱟ ᱥᱟᱠᱟᱢᱤᱧ ᱥᱟᱢᱴᱟᱣᱟ ᱢᱮᱱᱛᱮ᱾ ᱦᱟᱯᱮ, ᱯᱚᱨᱮ ᱛᱮᱧ ᱥᱟᱢᱴᱟᱣᱟ, ᱦᱟᱯᱮ ᱢᱟᱲᱟᱝ ᱪᱟᱞᱟᱣ ᱞᱮᱱ ᱜᱮ᱾ ᱥᱮᱱᱚᱜ ᱠᱟᱹᱱᱟᱹᱧ ᱜᱚᱲᱚᱢ, ᱥᱮᱱᱚᱜ ᱠᱟᱹᱱᱟᱹᱧ᱾ ᱚᱠᱚᱭ ᱜᱚᱲᱚᱢ ᱢᱟᱥᱮ? ᱦᱤᱡᱩᱜ ᱢᱮ ᱜᱚᱲᱚᱢ, ᱤᱧ ᱜᱮ᱾ ᱮ ᱱᱟ ᱢᱟ, ᱞᱮᱫᱷᱨᱟ ᱜᱚᱲᱚᱢ, ᱟᱢ ᱜᱮ᱾ ᱦᱳᱭ, ᱤᱧ ᱜᱮ ᱜᱚᱲᱚᱢ᱾ ᱢᱟ, ᱟᱫᱚ ᱟᱹᱰᱤ ᱡᱳᱨᱮᱢ ᱥᱮᱴᱮᱨᱮᱱ ᱫᱚ᱾ ᱥᱮᱴᱮᱨ ᱩᱛᱟᱹᱨ ᱮᱱᱟᱹᱧ᱾ ᱥᱮᱴᱮᱨ ᱩᱛᱟᱹᱨ ᱟᱠᱟᱱᱟᱹᱧ, ᱟᱫᱚ ᱯᱟᱨᱠᱚᱢ ᱠᱚᱫᱚᱢ ᱵᱤᱞ ᱟᱹᱧᱟ ᱥᱮ ᱵᱟᱝ? ᱵᱤᱞᱟᱢ ᱠᱟᱹᱱᱟᱹᱧ᱾ ᱠᱷᱟᱹᱞᱤ ᱯᱮᱲᱟ ᱦᱚᱲ ᱠᱷᱟᱹᱛᱤᱨ ᱜᱮ ᱵᱟᱹᱧ ᱵᱤᱞᱮᱜᱼᱟ, ᱵᱟᱠᱷᱟᱡ ᱤᱧ ᱜᱤᱧ ᱵᱤᱞ ᱠᱮᱭᱟ ᱦᱩᱱᱟᱹᱝ᱾ ᱢᱟ, ᱢᱟ, ᱫᱩᱲᱩᱵ ᱢᱮ᱾ ᱦᱳᱭ, ᱤᱧ ᱫᱩᱲᱩᱵ ᱮᱱᱟ᱾ ᱵᱟᱠᱷᱟᱱ ᱵᱟᱭ ᱵᱤᱞᱟᱜ ᱫᱟᱹᱧ᱾ ᱦᱟᱯᱮ, ᱦᱟᱯᱮ, ᱛᱟᱦᱮᱸ ᱠᱚᱜ ᱢᱮ, ᱫᱟᱜ ᱠᱚᱧ ᱚᱰᱚᱠ ᱟᱹᱜᱩᱭᱟ᱾ ᱦᱳᱭ, ᱦᱳᱭ, ᱚᱰᱚᱠ ᱢᱮ, ᱢᱟ, ᱞᱚᱜᱚᱱ ᱫᱷᱟᱨᱟ ᱚᱰᱚᱠ ᱜᱚᱫ ᱠᱟᱜ ᱢᱮ᱾ ᱤᱧ ᱫᱚ ᱠᱷᱟᱹᱞᱤᱧ ᱞᱚᱜᱚᱱ ᱪᱟᱵᱟᱭᱮᱱᱟ, ᱞᱚᱜᱚᱱ ᱢᱟᱥᱮ ᱜᱚᱲᱚᱢ, ᱞᱚᱜᱚᱱ ᱧᱚᱜ ᱫᱟᱜ ᱠᱚ ᱚᱰᱚᱠ ᱢᱮ, ᱵᱟᱠᱷᱟᱡ ᱛᱤᱨᱯᱤᱭᱟᱹᱧ ᱢᱮ ᱪᱮᱛᱟᱱ ᱠᱚᱨᱮ ᱜᱮ᱾ ᱠᱷᱟᱹᱞᱤᱧ ᱞᱚᱜᱚᱱ ᱪᱟᱵᱟᱭᱮᱱᱟ᱾ ᱫᱩᱲᱩᱵ ᱜᱮ ᱵᱟᱭ ᱥᱟᱱᱟᱧ ᱠᱟᱱᱟ᱾ ᱪᱤᱠᱟᱹᱱᱤᱧ ᱞᱚᱜᱚᱱ ᱮᱱ ᱫᱚ, ᱪᱟᱵᱟ ᱠᱮᱜᱼᱟ ᱠᱚ ᱥᱮ ᱪᱮᱛᱟ᱾ ᱚᱱᱮ ᱛᱟᱭᱚᱢ ᱡᱤᱱᱤᱥ ᱤᱧ ᱵᱟᱹᱧ ᱠᱩᱥᱤᱭᱟᱜᱼᱟ, ᱛᱟᱭᱚᱢ ᱡᱤᱱᱤᱥ ᱵᱟᱹᱧ ᱠᱩᱥᱤᱭᱟᱜᱼᱟ᱾ ᱮ ᱜᱚᱲᱚᱢ, ᱞᱚᱜᱚᱱᱮᱜ ᱟᱢ ᱥᱮ ᱜᱚᱲᱚᱢ? ᱪᱟᱞᱟᱜ ᱠᱟᱹᱱᱟᱹᱧ ᱜᱚᱲᱚᱢ, ᱪᱮᱫ ᱚᱱᱠᱟ ᱫᱚᱢ ᱦᱩᱞᱩᱠ ᱵᱩᱞᱩᱠ ᱟᱢ, ᱞᱚᱜᱚᱱ ᱪᱟᱵᱟᱭᱮᱱᱟ᱾ ᱫᱮ, ᱢᱟᱥᱮ, ᱫᱮ, ᱢᱟᱥᱮ᱾ ᱫᱮ, ᱫᱮ ᱜᱚᱲᱚᱢ, ᱫᱮ ᱜᱚᱲᱚᱢ, ᱫᱮ ᱜᱚᱲᱚᱢ᱾ ᱦᱚ, ᱜᱚᱲᱚᱢ᱾ ᱮ ᱜᱚᱲᱚᱢ᱾ ᱦᱮᱸ᱾ ᱜᱚᱲᱚᱢ, ᱦᱟᱯᱮ, ᱦᱟᱯᱮ, ᱱᱟᱥᱮ᱾ ᱮᱱᱟ ᱢᱟ᱾ ᱟᱭᱳ ᱵᱟᱵᱟ᱾ ᱪᱤᱠᱟᱹ ᱟᱠᱟᱱᱟ ᱪᱮᱫ ᱚᱱᱠᱟ ᱫᱚ ᱞᱚᱜᱚᱱ ᱟᱢ ᱫᱚ? ᱮᱱᱟ ᱢᱤᱫ ᱫᱮᱠᱷᱟ ᱨᱮ ᱟᱨᱮᱡ ᱩᱛᱟᱹᱨᱟᱱ ᱫᱚ ᱢᱟᱥᱮ᱾ ᱮ ᱜᱚᱲᱚᱢ᱾ ᱦᱮᱸ᱾ ᱟᱹᱨᱩᱵ ᱦᱩᱭᱱᱟ, ᱦᱮᱸ᱾ ᱦᱮᱸ᱾ ᱞᱚᱴᱟ ᱫᱟᱜ ᱠᱚ ᱥᱟᱵ ᱢᱮ, ᱞᱚᱴᱟ ᱠᱚ ᱥᱟᱵ ᱢᱮ᱾ ᱫᱩᱥᱮ ᱥᱚᱡᱽ ᱜᱚᱫᱚᱜ ᱢᱮ ᱞᱚᱜᱚᱱ ᱫᱚ᱾ ᱥᱚᱡᱚᱜ ᱟᱹᱧ? ᱦᱳᱭ, ᱥᱚᱡᱽ ᱧᱚᱜᱚᱜ ᱢᱮ ᱫᱩ᱾ ᱢᱟᱱᱮ ᱱᱚᱣᱟ ᱥᱟᱹᱲᱤ ᱵᱚᱫᱚᱞ ᱢᱮ᱾ ᱮᱱᱟ ᱢᱟ ᱱᱚᱣᱟ ᱥᱟᱹᱲᱤ ᱫᱚ ᱚᱲᱮᱡ ᱟᱠᱟᱱᱟ ᱥᱮ ᱵᱮᱥ? ᱵᱷᱟᱹᱜᱤ ᱧᱚᱜ ᱥᱟᱹᱲᱤ ᱵᱚᱫᱚᱞ ᱢᱮᱥᱮ, ᱞᱟᱹᱭᱟᱢ ᱠᱟᱹᱱᱟᱹᱧ ᱦᱟᱸᱜ, ᱟᱢ ᱥᱚᱡᱽ ᱧᱚᱜᱚᱜ ᱢᱮ᱾ ᱥᱚᱡᱚᱜ ᱟᱹᱧ? ᱦᱚᱸ, ᱢᱟ, ᱢᱟ, ᱵᱟᱸᱫᱮ ᱜᱚᱫᱚᱜ ᱢᱮ᱾ ᱮᱱᱟ ᱢᱟᱥᱮ ᱥᱟᱠᱟᱢ ᱠᱚᱧ ᱥᱟᱢᱴᱟᱣ ᱫᱚ ᱚᱠᱟᱛᱮᱢ ᱤᱫᱤᱧ ᱞᱟᱜᱟᱫ ᱟᱢ ᱜᱚᱲᱚᱢ? ᱮ ᱜᱚᱲᱚᱢ, ᱟᱢ ᱵᱟᱢ ᱵᱟᱲᱟᱭᱟ᱾ ᱫᱩᱥᱮ ᱫᱩ, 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 ᱞᱚᱜᱚᱱ᱾ ᱦᱟᱯᱮ, ᱡᱟᱦᱟᱸ ᱠᱚᱨᱮ ᱠᱷᱟᱱ ᱜᱮ ᱚᱠᱟᱛᱮᱢ ᱤᱫᱤᱧ ᱠᱟᱱᱟ? ᱫᱩ, ᱥᱚᱡᱽ ᱞᱮᱱ ᱢᱮ, ᱟᱢ ᱢᱟ ᱤᱧ ᱯᱩᱭᱥᱟᱹ ᱢᱟ ᱤᱧᱤᱧ ᱠᱷᱚᱨᱪᱚᱭᱟ ᱜᱚᱲᱚᱢ, ᱟᱢ ᱫᱚ ᱪᱮᱫᱟᱜ ᱮᱢ ᱚᱱᱠᱟᱜ ᱠᱟᱱᱟ? ᱚ, ᱥᱚᱡᱽᱤᱧ ᱢᱮᱱ ᱠᱟᱣᱫᱮᱭᱟ, ᱱᱤᱛ ᱦᱟᱸᱜ ᱥᱚᱡᱽ ᱦᱩᱭ ᱞᱮᱱᱠᱷᱟᱱ ᱜᱮ ᱥᱤᱫᱷᱟᱹ ᱞᱤᱧ ᱥᱮᱱᱚᱜᱼᱟ᱾ ᱠᱷᱟᱹᱞᱤ ᱥᱩᱠ ᱜᱮ ᱵᱟᱹᱧ ᱵᱩᱡᱷᱟᱹᱣᱮᱜᱼᱟ᱾ ᱜᱤᱛᱤᱡ ᱡᱤᱨᱟᱹᱜ ᱟᱹᱧ ᱥᱮ ᱪᱮᱫ? ᱪᱟᱞᱮ ᱜᱚᱲᱚᱢ, ᱦᱩᱭᱱᱟ ᱥᱮ? ᱢᱟᱹᱭᱤᱠ ᱥᱟᱰᱮ ᱢᱟ ᱵᱟᱹᱧ ᱟᱸᱡᱚᱢᱮᱫ ᱫᱚ, ᱥᱮ ᱤᱧ ᱜᱤᱧ ᱵᱤᱞᱚᱢ ᱜᱚᱫ ᱟᱠᱟᱱᱟ, ᱪᱟᱵᱟ ᱠᱮᱜᱼᱟ ᱠᱚ ᱯᱟᱞᱮ᱾ ᱜᱚᱲᱚᱢᱮᱢ ᱚᱰᱚᱠᱚᱜ ᱠᱟᱱᱟ? ᱚ, ᱢᱟ, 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 ᱜᱚᱲᱚᱢ᱾ ᱮ ᱜᱚᱲᱚᱢ, ᱦᱮᱸ? ᱮ ᱜᱚᱲᱚᱢ, ᱦᱟᱯᱮ ᱥᱮ ᱛᱤᱸᱜᱩᱱ ᱢᱮ, ᱟᱹᱰᱤ ᱨᱮᱞ ᱜᱟᱹᱰᱤ ᱞᱮᱠᱟᱢ ᱛᱟᱲᱟᱢ ᱟᱠᱟᱫᱟ, ᱦᱮᱸ? ᱨᱮᱞ ᱜᱟᱹᱰᱤ ᱞᱮᱠᱟ ᱵᱟᱹᱧ ᱛᱟᱲᱟᱢᱟ, ᱟᱫᱚ ᱪᱮᱫ ᱫᱷᱟᱫᱨᱟ ᱴᱨᱟᱠᱴᱚᱨ ᱞᱮᱠᱟᱧ ᱛᱟᱲᱟᱢᱟ? ᱚᱱᱟ ᱠᱟᱛᱷᱟ ᱫᱚ ᱵᱟᱝᱟ ᱜᱚᱲᱚᱢ, ᱢᱟᱥᱮ, ᱥᱚᱡᱽ ᱵᱟᱢ ᱥᱚᱡᱽ ᱦᱚᱪᱚ ᱠᱤᱫᱤᱧᱟ, ᱟᱹᱰᱤ ᱡᱳᱨ ᱡᱳᱨᱮᱢ ᱛᱟᱲᱟᱢ ᱟᱹᱜᱩ ᱦᱚᱪᱚ ᱠᱤᱫᱤᱧᱟ᱾ ᱪᱮᱫ ᱠᱷᱟᱹᱛᱤᱨᱮᱢ ᱥᱟᱡᱟᱣ ᱦᱚᱪᱚ ᱠᱤᱫᱤᱧᱟ, ᱚᱱᱟ ᱢᱟᱛᱚ ᱵᱟᱢ ᱞᱟᱹᱭ ᱟᱹᱫᱤᱧᱟ ᱱᱤᱛ ᱫᱷᱟᱹᱨᱤᱡ᱾ ᱚᱱᱟ ᱵᱟᱰᱟᱭ ᱥᱟᱱᱟᱭᱮᱫ ᱢᱮᱭᱟ? ᱚᱱᱟ ᱵᱟᱰᱟᱭ ᱥᱟᱱᱟᱧ ᱠᱟᱱᱟ, ᱛᱟᱯᱚᱨᱮ ᱱᱟ ᱟᱢ ᱥᱟᱶ ᱡᱟᱦᱟᱸ ᱥᱮᱱᱤᱧ ᱪᱟᱞᱟᱜᱼᱟ, ᱵᱟᱠᱷᱟᱱ ᱫᱚ ᱵᱟᱝᱟ ᱛᱤᱧ ᱟᱢ ᱥᱟᱞᱟᱜ ᱫᱚ᱾ ᱪᱮᱫ ᱠᱷᱟᱹᱛᱤᱨ ᱛᱮ? ᱪᱮᱫ ᱠᱷᱟᱹᱛᱤᱨ ᱦᱚᱲ ᱠᱚᱠᱚ ᱧᱮᱞ ᱞᱟᱝᱟ ᱡᱩᱫᱤ ᱞᱟᱜᱟ ᱟᱺᱜᱤᱨ ᱤᱫᱤ ᱠᱟᱱᱟ ᱥᱮ ᱚᱠᱟᱛᱮ? ᱚᱦᱚ, ᱢᱟᱱᱮ ᱠᱷᱟᱨᱟᱯ ᱠᱚ ᱢᱚᱱᱮᱭᱟ᱾ ᱟᱫᱚ ᱠᱷᱟᱨᱟᱯ ᱠᱚ ᱞᱟᱹᱭᱟ ᱠᱚ, ᱢᱚᱱᱮᱭᱟ᱾ ᱚᱠᱟ ᱛᱮ ᱛᱟᱨ ᱠᱤᱱ ᱟᱺᱜᱤᱨᱚᱜ ᱠᱟᱱᱟ ᱵᱟ᱾ ᱦᱮᱸ, ᱡᱟᱦᱟᱸ ᱠᱟᱱ ᱜᱮ ᱚᱱᱟᱧ ᱞᱟᱹᱭᱟᱢᱟ᱾ ᱢᱮᱱᱠᱷᱟᱱ ᱜᱚᱲᱚᱢ ᱡᱟᱦᱟᱱᱟᱜ ᱜᱮᱢ ᱞᱟᱹᱭ ᱠᱮᱫ, ᱮᱠ ᱱᱚᱢᱵᱚᱨᱮᱢ ᱧᱮᱞᱚᱜ ᱠᱟᱱᱟ᱾ ᱯᱩᱨᱟᱹ ᱮᱠ ᱱᱚᱢᱵᱚᱨᱮᱢ ᱧᱮᱞᱚᱜ ᱠᱟᱱᱟ᱾ ᱦᱳᱭ, ᱡᱟᱦᱟᱸ ᱜᱚᱫ ᱟᱠᱟᱱ ᱜᱮ, ᱢᱟᱥᱮ ᱞᱟᱹᱭᱟᱹᱧ ᱢᱮ ᱢᱟ᱾ ᱞᱟᱹᱭᱟᱢᱟᱹᱧ᱾ ᱢᱟᱱᱮ ᱪᱮᱫ ᱠᱷᱟᱹᱛᱤᱨᱤᱧ ᱤᱫᱤᱭᱮᱫ ᱢᱮᱭᱟ? ᱦᱳᱭ᱾ ᱦᱮᱸ? ᱦᱳᱭ᱾ ᱪᱮᱫ ᱠᱷᱟᱹᱛᱤᱨ ᱟᱨᱦᱚᱸᱢ ᱛᱮᱛᱷᱟᱜ ᱠᱟᱱᱟ? ᱢᱟᱱᱮ ᱵᱟᱢ ᱵᱟᱲᱟᱭ ᱞᱮᱠᱟ᱾ ᱪᱮᱫ ᱠᱷᱟᱹᱛᱤᱨᱮᱢ ᱱᱮᱰᱟ ᱟᱹᱫᱤᱧ ᱛᱟᱦᱮᱸᱜᱼᱟ ᱵᱟᱢ ᱵᱟᱲᱟᱭᱟ? ᱱᱮᱰᱟ? ᱦᱳᱭ᱾ ᱱᱮᱰᱟ ᱢᱟᱧ ᱱᱮᱰᱟ ᱟᱫ ᱢᱮ ᱛᱟᱦᱮᱸᱜᱼᱟ᱾ ᱱᱮᱰᱟ ᱟᱹᱫᱤᱧ ᱛᱟᱦᱮᱸᱜᱼᱟ? ᱦᱳᱭ᱾ ᱫᱩᱞᱟᱹᱴ ᱵᱟᱠᱷᱨᱟ? ᱦᱳᱭ᱾ ᱫᱩᱞᱟᱹᱴ ᱵᱟᱠᱷᱨᱟ? ᱢᱩᱫᱩᱨᱤᱭᱟᱹ ᱫᱩᱞᱟᱹᱴ? ᱦᱳᱭ᱾ ᱢᱩᱫᱩᱨᱤᱭᱟᱹ ᱫᱩᱞᱟᱹᱴ, ᱵᱩᱫᱷᱵᱟᱨ ᱟᱨ ᱜᱩᱨᱩᱵᱟᱨ? ᱦᱳᱭ᱾ ᱛᱮᱦᱮᱧ ᱵᱩᱫᱷᱵᱟᱨ, ᱛᱮᱦᱮᱧ ᱞᱟᱝ ᱥᱮᱱᱚᱜ ᱠᱟᱱᱟ, ᱛᱮᱦᱮᱧ ᱫᱩᱞᱟᱹᱴ ᱠᱚ ᱧᱮᱞ ᱵᱟᱲᱟ ᱠᱟᱛᱮ, ᱫᱷᱤᱱᱟᱹᱝ ᱛᱮ ᱦᱟᱸᱜ ᱡᱟᱦᱟᱱᱟᱜ ᱜᱮ ᱡᱤᱞ ᱠᱚ ᱟᱹᱜᱩ ᱠᱟᱛᱮ ᱡᱚᱢ ᱵᱟᱲᱟ ᱠᱟᱛᱮ, ᱛᱮᱦᱮᱧ ᱧᱤᱫᱟᱹᱧ ᱵᱟᱥᱟᱜᱼᱟ, ᱟᱨ ᱜᱟᱯᱟ ᱫᱚ ᱡᱟᱛᱨᱟ ᱧᱮᱞ ᱞᱟᱝ ᱥᱮᱱᱚᱜᱼᱟ, ᱜᱟᱯᱟ ᱫᱚ ᱜᱩᱨᱩᱵᱟᱨ᱾ ᱮ ᱜᱚᱲᱚᱢ! ᱦᱮᱸ? ᱯᱟᱜᱽᱞᱟ ᱟᱠᱟᱱᱟ ᱥᱮ ᱪᱮᱫ? ᱯᱟᱜᱽᱞᱟ ᱟᱠᱟᱱᱟᱹᱧ? ᱮᱱᱟ ᱡᱟᱦᱟᱸᱭ ᱠᱚᱠᱚ ᱟᱸᱡᱚᱢ ᱞᱮᱱᱠᱷᱟᱱ ᱞᱟᱸᱫᱟ ᱟᱢᱟ ᱠᱚ᱾ ᱞᱟᱸᱫᱟ ᱟᱞᱟᱝᱟ ᱠᱚ? ᱟᱫᱚ? ᱪᱮᱫ ᱠᱷᱟᱹᱛᱤᱨ ᱠᱚ ᱞᱟᱸᱫᱟ ᱟᱞᱟᱝᱟ? ᱵᱟᱝᱟ, ᱪᱮᱫ ᱤᱧ ᱫᱩᱧ ᱵᱷᱩᱞ ᱠᱟᱜᱼᱟ? ᱪᱮᱫ ᱮᱢ ᱵᱷᱩᱞ ᱠᱟᱜᱼᱟ? ᱦᱳᱭ᱾ ᱟᱢᱤᱧ ᱞᱟᱹᱭᱟᱫ ᱢᱮ ᱛᱟᱦᱮᱸᱫ, ᱵᱩᱫᱷᱵᱟᱨ ᱜᱩᱨᱩᱵᱟᱨ᱾ ᱦᱳᱭ, ᱵᱩᱫᱷᱵᱟᱨ ᱜᱩᱨᱩᱵᱟᱨᱮᱢ ᱞᱟᱹᱭ ᱠᱟᱜᱼᱟ, ᱱᱚᱜᱼᱚᱭ ᱛᱮᱦᱮᱧ ᱵᱩᱫᱷᱵᱟᱨ, ᱜᱟᱯᱟ ᱜᱩᱨᱩᱵᱟᱨ, ᱚᱱᱟ ᱠᱷᱟᱹᱛᱤᱨᱤᱧ ᱠᱟᱢᱥᱟᱣ ᱥᱮᱴᱮᱨ ᱟᱠᱟᱱᱟ ᱤᱧ ᱫᱚ᱾ ᱤᱱᱟᱹ ᱯᱚᱨᱮ ᱪᱮᱫ ᱤᱧ ᱞᱟᱹᱭᱟᱫ ᱢᱮ ᱛᱟᱦᱮᱸᱫ, ᱟᱸᱡᱚᱢ ᱞᱮᱜᱼᱟ? ᱤᱱᱟᱹ ᱯᱚᱨᱮ ᱫᱚ ᱪᱮᱫ ᱮᱢ ᱞᱟᱹᱭ ᱠᱮᱜᱼᱟ? ᱵᱟᱢ ᱟᱸᱡᱚᱢ ᱠᱟᱜᱼᱟ ᱥᱮ? ᱤᱱᱟᱹ ᱯᱚᱨᱮ ᱢᱟ ᱯᱷᱳᱱᱤᱧ ᱠᱟᱹᱴᱤ ᱠᱮᱫ, ᱚᱱᱟ ᱫᱚ ᱪᱮᱫ? ᱟᱢᱟᱜ ᱚᱱᱟ ᱜᱮᱛᱚ ᱵᱷᱩᱞ ᱛᱟᱢ᱾ ᱪᱮᱫ ᱢᱟᱥᱮ? ᱞᱟᱹᱭᱟᱢᱟᱹᱧ ᱢᱮᱱᱛᱮ ᱯᱷᱳᱱᱮᱢ ᱠᱟᱹᱴᱤ ᱠᱮᱜᱼᱟ, ᱦᱟᱹᱞᱩ ᱵᱟᱲᱟ ᱛᱮᱜᱮ ᱵᱟᱹᱱᱩᱜ ᱛᱟᱢ᱾ ᱞᱟᱹᱭᱟᱢᱟᱹᱧ ᱢᱮᱱᱛᱮ ᱱᱤᱭᱟᱹ ᱵᱩᱫᱷᱵᱟᱨ ᱜᱩᱨᱩᱵᱟᱨ ᱫᱚ ᱵᱟᱝᱟ, ᱟᱨᱟᱜ ᱵᱩᱫᱷᱵᱟᱨ ᱜᱩᱨᱩᱵᱟᱨ᱾ ᱚᱱᱟ ᱦᱚᱸ ᱵᱟᱢ ᱟᱸᱡᱚᱢ ᱞᱮᱫ ᱛᱮ ᱯᱷᱳᱱᱮᱢ ᱠᱟᱹᱴᱤ ᱜᱤᱰᱤ ᱠᱮᱜᱼᱟ᱾ ᱟᱢ ᱞᱟᱹᱭᱮᱜᱼᱟ, ᱱᱤᱭᱟᱹ ᱵᱩᱫᱷᱵᱟᱨ ᱪᱮᱫ ᱪᱚ, ᱚᱱᱟ ᱫᱚ ᱥᱮᱴᱮᱨ ᱟᱠᱟᱱᱟ᱾ ᱢᱟᱱᱮ ᱱᱚᱜᱼᱚᱭ ᱛᱮᱦᱮᱧ ᱡᱮ ᱵᱩᱫᱷᱵᱟᱨ, ᱜᱟᱯᱟ ᱜᱩᱨᱩᱵᱟᱨ, ᱱᱚᱣᱟ ᱨᱮᱫᱚ ᱵᱟᱝᱟ? ᱱᱚᱣᱟ ᱨᱮᱫᱚ ᱵᱟᱝᱟ, ᱟᱨᱟᱜ ᱨᱮ᱾ ᱟᱨ ᱢᱤᱫ ᱥᱚᱯᱛᱟᱦᱚ ᱯᱚᱨᱮ᱾ ᱛᱤᱱᱟᱹᱜ ᱛᱟᱹᱨᱤᱠᱷ? ᱛᱤᱱᱟᱹᱜ ᱛᱟᱹᱨᱤᱠᱷ? 9-10᱾ ᱚ ᱦᱚᱸ, 9 ᱛᱟᱹᱨᱤᱠᱷ ᱟᱨ 10 ᱛᱟᱹᱨᱤᱠᱷ᱾ ᱟᱫᱚ? ᱢᱟᱱᱮ ᱛᱮᱦᱮᱧ ᱜᱟᱯᱟ ᱫᱚ ᱵᱟᱝᱟ, ᱟᱨ ᱟᱨᱦᱚᱸ 7 ᱫᱤᱱ ᱵᱟ? ᱟᱨ ᱵᱟ ᱪᱮᱛᱟ᱾ ᱢᱟᱥᱮ, ᱢᱟᱥᱮ, ᱩᱠᱩᱨ, ᱢᱟᱱᱮ ᱢᱟᱹᱭᱤᱠ ᱮᱢ ᱟᱸᱡᱚᱢᱮᱜᱼᱟ ᱥᱮ ᱦᱚᱲ ᱠᱚ ᱦᱤᱡᱩᱜ ᱥᱮᱱᱚᱜ ᱮᱢ ᱧᱮᱞᱮᱫ ᱠᱚᱣᱟ? ᱚᱱᱟ ᱢᱟ ᱵᱟᱹᱧ ᱟᱸᱡᱚᱢᱮᱜᱼᱟ, ᱴᱷᱤᱠ ᱜᱮ ᱡᱮ ᱟᱢ ᱵᱷᱟᱹᱜᱤ ᱴᱷᱤᱠᱮᱢ ᱩᱭᱦᱟᱹᱨ ᱠᱟᱜᱼᱟ ᱛᱚ? ᱵᱷᱟᱹᱜᱤ ᱴᱷᱤᱠᱤᱧ ᱩᱭᱦᱟᱹᱨ ᱠᱟᱜᱼᱟ, 9-10᱾ ᱦᱟᱯᱮ ᱫᱩᱥᱨᱟᱹ ᱞᱟᱝ ᱨᱚᱯᱚᱲᱟ᱾ ᱱᱚᱜᱼᱚᱭ ᱡᱮ ᱢᱩᱫᱩᱨᱤᱭᱟᱹ ᱫᱷᱩᱞᱟᱹᱴ ᱠᱟᱛᱷᱟᱢ ᱞᱟᱹᱭᱮᱫ ᱛᱚ? ᱦᱳᱭ, ᱢᱩᱫᱩᱨᱤᱭᱟᱹ ᱫᱷᱩᱞᱟᱹᱴ᱾ ᱢᱩᱫᱩᱨᱤᱭᱟᱹ ᱥᱯᱚᱴ᱾ ᱦᱳᱭ᱾ 9 ᱛᱟᱹᱨᱤᱠᱷ ᱟᱨ 10 ᱛᱟᱹᱨᱤᱠᱷ᱾ ᱦᱳᱭ᱾ ᱦᱮᱸ? ᱟᱨ ᱵᱩᱫᱷᱵᱟᱨ, ᱜᱩᱨᱩᱵᱟᱨ᱾ ᱦᱳᱭ᱾ ᱢᱟᱱᱮ ᱚᱸᱰᱮ ᱜᱮ ᱦᱟᱸᱜ ᱚᱱᱮ ᱜᱩᱨᱩᱵᱟᱨ ᱫᱤᱱ ᱨᱮ ᱡᱟᱦᱟᱸ ᱡᱮ 10 ᱛᱟᱹᱨᱤᱠᱷ ᱦᱟᱸᱜ, ᱦᱳᱭ, ᱜᱩᱨᱩᱵᱟᱨ ᱧᱤᱫᱟᱹ ᱚᱱᱮ ᱡᱟᱛᱨᱟ ᱦᱩᱭᱩᱜ ᱫᱚ᱾ ᱦᱮᱸ? ᱦᱳᱭ᱾ ᱵᱟᱵᱟ ᱜᱚᱡᱽᱡᱮᱥᱚᱨ ᱜᱟᱭᱟᱱ ᱵᱟᱹᱠᱷᱩᱞ᱾ ᱦᱳᱭ᱾ ᱚᱸᱰᱮ ᱜᱮ ᱛᱚ? ᱚᱱᱟ ᱜᱮ᱾ ᱚᱱᱮ ᱡᱮ ᱢᱟᱱᱮ ᱱᱚᱣᱟ ᱥᱮᱨᱢᱟ ᱨᱮᱱᱟᱜ ᱥᱩᱯᱟᱨ ᱦᱤᱴ ᱜᱟᱭᱟᱱ ᱯᱩᱛᱷᱤ᱾ ᱦᱳᱭ᱾ ᱦᱮᱸ? ᱡᱚᱦᱟᱨᱟᱢ ᱠᱟᱹᱱᱟᱹᱧ ᱪᱟᱸᱫᱚ, ᱢᱟᱹᱱᱢᱤ ᱡᱤᱵᱚᱱ ᱟᱞᱚᱢ ᱮᱢᱟᱹᱧ ᱫᱚᱥᱟᱨ ᱡᱚᱱᱚᱢ ᱨᱮᱫᱚ᱾ ᱴᱷᱤᱠ᱾ ᱚᱱᱟ ᱡᱷᱚᱛᱚᱣᱟᱜ ᱜᱮᱢ ᱵᱟᱲᱟᱭᱟ, ᱟᱫᱚ ᱚᱱᱟ ᱡᱟᱛᱨᱟ ᱜᱮᱛᱚ᱾ ᱪᱮᱫᱟᱜ ᱤᱭᱟᱹ ᱠᱟᱛᱮ ᱫᱚᱢ ᱦᱮᱡ ᱟᱠᱟᱱᱟ? ᱚᱱᱮ ᱡᱮ ᱡᱟᱦᱟᱸ ᱨᱮ ᱡᱮ ᱦᱤᱨᱳᱭᱤᱱ ᱢᱟᱱᱮ ᱟᱵᱚ ᱨᱟᱦᱤ ᱫᱤᱫᱤ᱾ ᱨᱟᱦᱤ ᱫᱤᱫᱤ ᱢᱮᱱᱟᱭᱟ, ᱚᱱᱟ ᱢᱩᱞᱩᱠ ᱪᱟᱸᱫᱽ᱾ ᱢᱩᱞᱩᱠ ᱪᱟᱸᱫᱽ ᱦᱤᱨᱳ᱾ ᱦᱤᱨᱳ᱾ ᱵᱷᱤᱞᱤᱭᱟᱱ ᱢᱟ ᱡᱟᱛᱨᱟ ᱛᱟᱹᱨᱩᱵ ᱩᱱᱤ ᱩᱢᱮᱥ᱾ ᱟᱨ ᱵᱟᱪᱮᱛᱟ᱾ ᱟᱨᱦᱚᱸ ᱨᱟᱢᱨᱟᱭ᱾ ᱦᱮᱸ? ᱟᱹᱰᱤ ᱜᱟᱱ ᱢᱮᱱᱟᱜ ᱠᱚᱣᱟ ᱚᱱᱠᱟ ᱜᱮ᱾ ᱦᱟᱨᱴᱵᱤᱴ ᱨᱮᱠᱚᱨᱰ ᱰᱮᱱᱥ᱾ ᱯᱩᱨᱟᱹ᱾ ᱫᱷᱩᱵᱩᱡ ᱫᱷᱟᱯᱟᱡ ᱞᱟᱭᱤᱴ᱾ ᱟᱫᱚ? ᱟᱨᱦᱚᱸ ᱠᱷᱩᱵ ᱢᱟᱨᱟᱝ ᱥᱴᱮᱡᱽ᱾ ᱠᱷᱩᱵ ᱢᱟᱨᱟᱝ ᱥᱴᱮᱡᱽ, ᱠᱷᱟᱹᱞᱤ ᱫᱟᱬᱟ ᱛᱮᱜᱮ ᱵᱟᱢ ᱯᱩᱨᱟᱹᱣᱟ᱾ ᱢᱟᱱᱮ ᱚᱱᱟ ᱠᱟᱛᱷᱟ ᱜᱮᱢ ᱞᱟᱹᱭᱮᱜᱼᱟ ᱛᱚ? ᱚᱱᱟ ᱠᱟᱛᱷᱟ ᱜᱤᱧ ᱞᱟᱹᱭᱟᱢ ᱠᱟᱱᱟ᱾ ᱟᱨ ᱜᱩᱨᱩᱵᱟᱨ? ᱟᱨ ᱜᱩᱨᱩᱵᱟᱨ, ᱵᱩᱫᱷᱵᱟᱨ, ᱜᱩᱨᱩᱵᱟᱨ᱾ ᱦᱟᱯᱮ, ᱫᱩᱥᱨᱟᱧ ᱠᱩᱞᱤ ᱢᱮᱭᱟ, ᱵᱟᱵᱟ ᱜᱚᱡᱮᱥᱚᱨ ᱜᱟᱭᱟᱱ ᱵᱟᱹᱠᱷᱩᱞ ᱜᱮᱛᱚ? ᱦᱳᱭ, ᱵᱟᱵᱟ ᱜᱚᱡᱮᱥᱚᱨ ᱜᱟᱭᱟᱱ ᱵᱟᱹᱠᱷᱩᱞ ᱜᱮ᱾ ᱫᱩᱥᱨᱟᱹ ᱜᱩᱨᱩᱵᱟᱨ? ᱫᱩᱥᱨᱟᱹ ᱵᱩᱫᱷᱵᱟᱨ, ᱜᱩᱨᱩᱵᱟᱨ᱾ ᱜᱟᱯᱟ ᱫᱚ ᱵᱟᱝ? ᱵᱚᱞ ᱠᱷᱮᱞ ᱦᱩᱭᱩᱜᱼᱟ ᱵᱩᱫᱷᱵᱟᱨ, ᱜᱩᱨᱩᱵᱟᱨ᱾ ᱟᱨ ᱛᱟᱨᱟᱥᱤᱧ ᱦᱟᱸᱜ ᱛᱟᱢᱥᱟ ᱮᱱᱮᱡ ᱠᱚ ᱦᱩᱭᱩᱜᱼᱟ᱾ ᱟᱨ ᱜᱩᱨᱩᱵᱟᱨ ᱧᱤᱫᱟᱹ ᱫᱚ ᱡᱟᱛᱨᱟ᱾ ᱡᱟᱛᱨᱟ ᱦᱩᱭᱩᱜᱼᱟ᱾ ᱱᱚᱣᱟ ᱜᱚᱡᱮᱥᱚᱨ ᱜᱟᱭᱟᱱ ᱵᱟᱹᱠᱷᱩᱞ᱾ ᱦᱳᱭ᱾ ᱤᱥ, ᱛᱚᱵᱮ ᱡᱮ ᱜᱟᱰᱟ ᱫᱚᱱ ᱯᱟᱨᱚᱢ ᱠᱟᱛᱮᱧ ᱦᱮᱡ ᱮᱱ ᱫᱚ, ᱚᱱᱟ ᱠᱷᱟᱹᱞᱤ ᱜᱮ? ᱠᱷᱟᱹᱞᱤ ᱜᱮ, ᱚᱱᱟ ᱠᱷᱟᱹᱛᱤᱨ ᱜᱮ ᱱᱚᱝᱠᱟᱢ ᱥᱚᱡᱽ ᱦᱚᱪᱚ ᱠᱟᱹᱫᱤᱧᱟ᱾ ᱟᱫᱚ ᱤᱧ ᱞᱟᱹᱭᱮᱫ ᱟᱹᱧ, ᱯᱚᱞᱚᱢ ᱪᱟᱵᱟᱭᱮᱱᱟ ᱚᱠᱛᱚ, ᱞᱚᱜᱚᱱ ᱧᱚᱜ ᱞᱟᱝ ᱥᱮᱱᱚᱜᱼᱟ, ᱚᱱᱟ ᱜᱟᱰᱟ ᱫᱚᱱ ᱯᱟᱨᱚᱢ ᱠᱟᱛᱮᱧ ᱦᱮᱡ ᱟᱠᱟᱱᱟ᱾ ᱟᱢ ᱜᱚᱲᱚᱢ ᱥᱟᱞᱟᱜ ᱫᱚ ᱵᱟᱝ ᱜᱟᱱᱚᱜᱼᱟ᱾ ᱚᱱᱮ ᱛᱚ ᱟᱢ ᱛᱚᱨᱵᱚᱨᱚᱜ ᱠᱷᱟᱹᱛᱤᱨ ᱡᱷᱚᱛᱚᱣᱟᱜ ᱮᱢ ᱦᱤᱲᱤᱧᱟ᱾ ᱟᱪᱪᱷᱟ, ᱴᱷᱤᱠ ᱜᱮᱭᱟ, ᱪᱚᱞᱚ ᱠᱟᱹᱴᱤᱡ ᱫᱩᱲᱩᱵ ᱠᱟᱛᱮ ᱞᱟᱝ ᱨᱚᱯᱚᱲᱟ ᱵᱷᱟᱹᱜᱤ ᱴᱷᱤᱠ᱾ ᱟᱢ ᱟᱨᱦᱚᱸᱢ ᱩᱭᱦᱟᱹᱨ ᱠᱟᱜᱼᱟ ᱥᱮ ᱵᱟᱝᱟ? ᱪᱚᱞᱚ᱾ ᱤᱧ ᱫᱚᱧ ᱩᱭᱦᱟᱹᱨ ᱠᱟᱜᱼᱟ, ᱟᱢ ᱜᱮ ᱵᱟᱢ ᱩᱭᱦᱟᱹᱨ ᱠᱟᱜᱼᱟ᱾ ᱪᱚᱞᱚ᱾ ᱫᱮᱞᱟ, ᱦᱤᱡᱩᱜ ᱢᱮ, ᱫᱮᱞᱟ, ᱦᱤᱡᱩᱜ ᱢᱮ᱾ ᱢᱟᱲᱟᱝ ᱞᱟᱝ ᱫᱩᱲᱩᱵ ᱞᱮᱱ ᱜᱮ, ᱵᱟᱯᱟ, ᱦᱟᱯᱮ᱾ ᱪᱮᱫ ᱢᱚᱴᱟ ᱛᱮᱢ ᱥᱟᱦᱮᱫ ᱦᱚᱪᱚ ᱠᱤᱫᱤᱧᱟ᱾ ᱤᱧ ᱦᱚᱸ ᱛᱤᱱ ᱞᱚᱜᱚᱱ ᱞᱚᱜᱚᱱᱮᱢ ᱥᱟᱡᱟᱣ ᱦᱚᱪᱚ ᱞᱤᱧᱟ᱾ ᱟᱢ ᱢᱟᱲᱟᱝ ᱫᱟᱜ ᱟᱹᱜᱩᱭ ᱢᱮᱥᱮ, ᱫᱟᱜ ᱟᱹᱜᱩᱭ ᱢᱮ᱾ ᱫᱟᱜ ᱛᱮᱛᱟᱝ ᱠᱮᱫ᱾ ᱫᱟᱜ ᱟᱹᱜᱩᱭ, ᱛᱮᱛᱟᱝ ᱫᱚ ᱵᱟᱝ, ᱤᱧ ᱦᱚᱧ ᱧᱩᱭᱟ, ᱟᱢ ᱦᱚᱧ ᱧᱩᱣᱟᱢᱟ᱾ ᱛᱟᱯᱚᱨᱮ ᱞᱟᱝ ᱨᱚᱯᱚᱲᱟ, ᱥᱟᱹᱨᱤ ᱠᱟᱛᱷᱟ ᱪᱮᱫ ᱠᱟᱱᱟ, ᱟᱢ ᱯᱟᱞᱮ ᱛᱟᱨ ᱪᱮᱫ ᱵᱷᱟᱵᱽᱱᱟ ᱠᱚᱛᱮ ᱦᱟᱱᱛᱮ ᱱᱟᱛᱮᱢ ᱞᱟᱹᱭᱮᱫ ᱠᱷᱟᱱ, ᱯᱟᱞᱮᱢ ᱰᱤᱸᱜᱚᱨᱤᱧ ᱠᱟᱱᱟ, ᱯᱟᱞᱮᱢ ᱛᱷᱩᱛᱤᱭᱮᱫᱼᱟ ᱠᱚ ᱜᱚᱲᱚᱢ ᱥᱟᱹᱜᱟᱹᱭ ᱥᱮ? ᱮ ᱜᱚᱲᱚᱢ, ᱜᱚᱲᱚᱢ ᱥᱟᱹᱜᱟᱹᱭ ᱢᱮᱱᱛᱮ ᱩᱱᱟᱹᱜ ᱢᱟᱨᱟᱝᱟᱜ, ᱢᱟᱱᱮ ᱩᱱᱟᱹᱜ ᱨᱟᱹᱥᱠᱟᱹ ᱠᱟᱛᱷᱟ ᱫᱚ ᱵᱟᱹᱧ ᱛᱷᱩᱛᱤ ᱢᱮᱭᱟ, ᱵᱩᱡᱷᱟᱹᱣ ᱠᱮᱜᱼᱟᱢ? ᱦᱟᱯᱮ, ᱵᱟᱹᱧ ᱯᱟᱹᱛᱭᱟᱹᱣ ᱥᱟᱹᱵᱤᱛᱚᱜ ᱠᱟᱱᱟ᱾ ᱟᱢ ᱫᱚ ᱵᱟᱢ ᱯᱟᱹᱛᱭᱟᱹᱜᱼᱟ ᱡᱟᱦᱟᱱᱟᱜ ᱞᱟᱹᱭᱟᱢ ᱨᱮᱦᱚᱸ᱾ ᱢᱟᱥᱮ, ᱢᱟᱥᱮ᱾ ᱵᱟᱨ ᱚᱠᱚᱭ ᱟᱸᱡᱚᱢ ᱠᱟᱛᱮ ᱦᱤᱡᱩᱜᱼᱟᱭ? ᱢᱟᱥᱮ ᱦᱟᱯᱮ, ᱧᱩ ᱞᱮᱢ᱾ ᱟᱪᱪᱷᱟ ᱜᱚᱲᱚᱢ, ᱦᱮᱸ? ᱫᱩᱥᱨᱟᱹ᱾ ᱤᱱᱟᱹᱜ ᱜᱮ ᱧᱩᱭ ᱢᱮ ᱦᱟᱯᱮ᱾ ᱟᱨ ᱠᱟᱹᱴᱤᱡ ᱧᱩ ᱦᱚᱪᱚᱧ ᱢᱮᱥᱮ᱾ ᱠᱷᱟᱹᱞᱤ ᱧᱩ ᱛᱮᱜᱮ ᱞᱟᱡ ᱮᱢ ᱵᱤᱭ ᱛᱟᱢᱟ ᱥᱮ ᱪᱮᱫ? ᱦᱟᱺᱰᱤ ᱠᱚ ᱵᱚᱰᱚᱡ ᱢᱮ᱾ ᱦᱟᱺᱰᱤ ᱠᱚ᱾ ᱦᱮᱸ? ᱦᱟᱺᱰᱤ ᱠᱚᱫᱚᱧ ᱦᱟᱹᱨ ᱠᱟᱜᱼᱟ, ᱵᱚᱰᱚᱡ ᱫᱩᱧ᱾ ᱟᱫᱚ ᱥᱯᱳᱨᱴ ᱵᱟᱠᱷᱨᱟ ᱫᱚ ᱟᱹᱣᱨᱤᱢ ᱨᱮᱰᱤᱜᱼᱟ? ᱥᱯᱳᱨᱴ ᱵᱟᱠᱷᱨᱟ ᱫᱚ ᱨᱮᱰᱤ ᱫᱚ ᱪᱮᱫ? ᱴᱩᱠᱩᱡ ᱠᱚ ᱚᱱᱟ ᱠᱚᱧ ᱤᱭᱟᱹ, ᱪᱮᱫ ᱠᱚ ᱞᱟᱹᱭᱟ? ᱨᱚᱦᱚᱲ ᱠᱟᱜᱼᱟ᱾ ᱨᱚᱦᱚᱲ ᱠᱟᱛᱮᱧ ᱫᱚᱦᱚ ᱠᱟᱜᱼᱟ ᱦᱟᱺᱰᱤ ᱦᱟᱹᱨ ᱵᱟᱠᱷᱨᱟ᱾ ᱚᱦᱚ, ᱢᱟᱱᱮ ᱟᱹᱣᱨᱤᱢ ᱦᱟᱹᱨᱟ? ᱟᱹᱣᱨᱤ ᱦᱟᱸᱜ, ᱟᱨ ᱥᱚᱯᱛᱟᱦᱚ ᱫᱚ᱾ ᱚ, ᱜᱟᱯᱟ ᱢᱮᱭᱟᱝ ᱠᱷᱚᱱᱮᱢ ᱦᱟᱹᱨᱟ? ᱟᱫᱚ᱾ 4-5 ᱫᱤᱱ ᱯᱚᱨᱮ ᱤᱱᱟᱹ ᱠᱷᱟᱡ ᱤᱥᱤᱱᱚᱜᱼᱟ? ᱟᱫᱚ᱾ ᱟᱨ ᱦᱟᱸᱜ᱾ ᱡᱟ, ᱮ ᱜᱚᱲᱚᱢ, ᱥᱟᱹᱨᱤ ᱜᱮᱢ ᱞᱟᱹᱭᱮᱜᱼᱟ? ᱦᱮᱸ? ᱥᱟᱹᱨᱤ ᱜᱮ᱾ ᱢᱟᱱᱮ 9 ᱛᱟᱹᱨᱤᱠᱷ, 10 ᱛᱟᱹᱨᱤᱠᱷ? ᱦᱳᱭ᱾ ᱤᱧ ᱜᱮ ᱛᱚᱵᱮᱧ ᱵᱷᱟᱣᱱᱟ ᱟᱠᱟᱱᱟ᱾ ᱟᱫᱚ᱾ ᱦᱮᱸ? ᱛᱚᱵᱮ ᱴᱷᱤᱠ ᱜᱮᱭᱟ ᱜᱚᱲᱚᱢ, ᱵᱩᱡᱷᱟᱹᱣ᱾ ᱟᱨ 7 ᱫᱤᱱ ᱨᱮᱱᱟᱜ ᱠᱟᱛᱷᱟ, ᱵᱩᱡᱷᱟᱹᱣ᱾ ᱛᱮᱦᱮᱧ ᱠᱷᱚᱱᱤᱧ ᱵᱟᱥᱟᱜᱼᱟ᱾ ᱪᱮᱫ ᱮᱢ ᱞᱟᱹᱭ ᱠᱮᱫ ᱵᱟᱥᱟᱜ? ᱦᱮᱸ? ᱦᱚᱲ ᱫᱚ ᱪᱮᱫ ᱠᱚ ᱢᱮᱛᱟᱢᱟ, ᱦᱮᱸ? ᱤᱧ ᱪᱮᱫ ᱠᱚ ᱢᱮᱛᱟᱹᱧᱟ ᱥᱮ ᱟᱢ ᱪᱮᱫ ᱞᱮᱠᱟ ᱵᱷᱟᱹᱵᱤ ᱢᱮᱭᱟ? ᱪᱮᱫ ᱠᱚ ᱢᱮᱱᱟ? ᱞᱟᱹᱭᱟ ᱠᱚ ᱢᱤᱫᱴᱤᱡ ᱰᱟᱺᱜᱩᱣᱟᱹ ᱠᱩᱲᱤ ᱜᱤᱫᱽᱨᱟᱹ ᱚᱲᱟᱜ ᱨᱮ ᱛᱟᱦᱮᱱ ᱠᱟᱱᱟ ᱮᱠᱞᱟ, ᱦᱮᱸ᱾ ᱟᱨ ᱦᱮᱡ ᱠᱟᱛᱮ ᱦᱟᱹᱱᱤ ᱠᱚᱲᱟᱭ ᱟᱹᱜᱩ ᱠᱟᱫᱮ ᱛᱮ ᱫᱚᱦᱚ ᱠᱟᱫᱮ᱾ ᱠᱷᱟᱨᱟᱯ ᱠᱚ ᱵᱩᱡᱷᱟᱹᱣ ᱞᱟᱝᱟ᱾ ᱠᱷᱟᱨᱟᱯ ᱠᱚ ᱢᱚᱱᱮᱭᱟ᱾ ᱟᱫᱚ ᱜᱚᱲᱚᱢ ᱥᱟᱹᱜᱟᱹᱭ ᱢᱟᱥᱮ ᱪᱮᱫ ᱞᱮᱠᱟ ᱵᱟᱹᱲᱤᱡ ᱱᱚᱡᱚᱨ ᱛᱮᱠᱚ ᱧᱮᱞᱟ᱾ ᱛᱚᱵᱮ ᱫᱚ ᱟᱨᱦᱚᱸ ᱫᱟᱜ ᱨᱮᱢ ᱫᱚᱱ ᱡᱚᱵᱮ ᱦᱚᱪᱚᱭᱤᱧᱟ? ᱚᱠᱟ ᱞᱮᱠᱟᱢ ᱫᱚᱱ ᱡᱚᱵᱮ ᱠᱟᱛᱮᱢ ᱯᱟᱨᱚᱢ ᱞᱮᱱᱟ, ᱚᱱᱠᱟ ᱜᱮ ᱫᱚᱱ ᱡᱚᱵᱮ ᱠᱟᱛᱮ ᱦᱟᱱᱟ ᱫᱷᱟᱨᱮ ᱯᱟᱨᱚᱢᱚᱜ ᱛᱮ ᱪᱟᱞᱟᱜ ᱢᱮ ᱟᱯᱮ ᱚᱲᱟᱜ᱾ ᱛᱮᱦᱮᱧ ᱫᱚ ᱫᱤᱱ ᱥᱟᱨᱟ ᱜᱟᱰᱟ ᱨᱮᱜᱮ ᱫᱚᱱ ᱨᱮᱜᱤᱧ ᱛᱟᱦᱮᱱᱟ ᱥᱮ? ᱛᱟᱦᱮᱱ ᱢᱮ, ᱤᱧ ᱫᱚ ᱫᱚᱱ ᱠᱟᱛᱮ ᱦᱤᱡᱩᱜ ᱫᱚᱧ ᱞᱟᱹᱭ ᱠᱟᱜ ᱢᱮ᱾ ᱟᱫᱚ ᱫᱩᱥᱨᱟᱹ ᱯᱷᱳᱱ ᱠᱟᱛᱮ ᱵᱟᱢ ᱠᱩᱞᱤᱧ ᱠᱟᱱᱟ ᱛᱮᱦᱮᱧ ᱦᱩᱭᱩᱜ ᱠᱟᱱᱟ ᱥᱮ ᱥᱟᱹᱨᱤ ᱥᱮ ᱵᱟᱝᱟ᱾ ᱵᱟᱯᱟᱨᱮ, ᱟᱹᱰᱤ ᱢᱟᱨᱟᱝ ᱵᱷᱩᱞ᱾ ᱵᱟᱱ ᱜᱟᱰᱟ ᱫᱟᱜ ᱫᱚᱱ ᱯᱟᱨᱚᱢ ᱠᱟᱛᱮ ᱤᱧ ᱦᱮᱡ ᱞᱮᱱᱟ ᱛᱤᱱᱟᱹᱜ ᱟᱥᱟ ᱠᱟᱛᱮ, 7 ᱫᱤᱱ ᱜᱟᱱᱤᱧ ᱵᱟᱥᱟᱜᱼᱟ, ᱢᱤᱫ ᱫᱷᱟᱣ ᱨᱮ ᱫᱩᱥᱨᱟᱹᱧ ᱫᱚᱱ ᱡᱚᱵᱮᱜᱼᱟ ᱡᱮᱧ ᱨᱩᱣᱟᱹᱲ ᱩᱛᱟᱹᱨᱚᱜᱼᱟ᱾ ᱪᱮᱫ ᱮᱢ ᱞᱟᱹᱭᱟ? ᱵᱟᱝ ᱦᱩᱭᱩᱜᱼᱟ᱾ ᱨᱩᱣᱟᱹᱲ ᱛᱮᱜᱮ ᱦᱩᱭᱟᱹᱧᱟ᱾ ᱨᱩᱣᱟᱹᱲ ᱛᱮᱜᱮ ᱦᱩᱭᱟᱢᱟ᱾ ᱦᱮᱸ? ᱛᱚᱵᱮ ᱤᱧ ᱜᱤᱧ ᱵᱷᱟᱣᱱᱟ ᱟᱠᱟᱱᱟ ᱛᱚᱵᱮ᱾ ᱟᱢ ᱜᱮᱢ ᱵᱷᱟᱣᱱᱟ ᱟᱠᱟᱱᱟ᱾ ᱟᱢ ᱫᱚᱢ ᱴᱷᱤᱠ ᱜᱮᱭᱟ᱾ ᱤᱧ ᱫᱚ ᱴᱷᱤᱠ ᱜᱮ ᱫᱚ᱾ ᱟᱪᱪᱷᱟ, ᱴᱷᱤᱠ ᱜᱮᱭᱟ ᱛᱚᱵᱮ᱾ ᱧᱮᱧᱮᱞᱤᱭᱟᱹ ᱵᱚᱭᱦᱟ ᱢᱤᱥᱤ ᱠᱚ ᱢᱤᱫ ᱠᱟᱛᱷᱟ ᱞᱟᱝ ᱞᱟᱹᱭ ᱟᱠᱚᱣᱟ᱾ ᱦᱳᱭ᱾ ᱛᱚ ᱤᱧ ᱱᱚᱜᱼᱚᱭ ᱱᱚᱝᱠᱟ ᱤᱧ ᱢᱟ ᱟᱠᱯᱟᱠ ᱠᱟᱛᱮᱫ ᱦᱟᱸᱜ ᱞᱚᱜᱚᱱ ᱞᱚᱜᱚᱱᱤᱧ ᱫᱟᱹᱲ ᱦᱮᱡ ᱮᱱᱟ᱾ ᱤᱧᱤᱧ ᱵᱷᱟᱹᱵᱤ ᱞᱮᱫᱼᱟ ᱪᱮᱫ ᱵᱩᱫᱷᱵᱟᱨ ᱜᱩᱨᱩᱵᱟᱨ ᱦᱟᱸᱜ ᱫᱷᱩᱞᱟᱹᱴ ᱫᱚ, ᱢᱮᱱᱠᱷᱟᱱ ᱥᱟᱹᱨᱤ ᱨᱮᱫᱚ ᱵᱩᱫᱷᱵᱟᱨ ᱜᱩᱨᱩᱵᱟᱨ ᱜᱮ, ᱢᱮᱱᱠᱷᱟᱱ ᱛᱮᱦᱮᱧᱟᱜ ᱜᱟᱯᱟᱣᱟᱜ ᱫᱚ ᱵᱟᱝ᱾ ᱛᱟᱹᱨᱤᱠᱷ ᱟᱞᱟᱜᱽ᱾ ᱛᱟᱹᱨᱤᱠᱷ ᱵᱷᱮᱜᱟᱨ ᱜᱮᱭᱟ, ᱚᱱᱟ ᱫᱚ ᱦᱩᱭᱩᱜ ᱠᱟᱱᱟ 9 ᱛᱟᱹᱨᱤᱠᱷ ᱟᱨ 10 ᱛᱟᱹᱨᱤᱠᱷ᱾ ᱦᱳᱭ᱾ ᱱᱚᱜᱼᱚᱭ ᱱᱚᱣᱟ ᱩᱭᱦᱟᱹᱨ ᱫᱚᱦᱚ ᱠᱟᱜ ᱛᱟᱵᱚᱱ ᱯᱮ᱾ 9 ᱛᱟᱹᱨᱤᱠᱷ, 10 ᱛᱟᱹᱨᱤᱠᱷ ᱵᱚᱞ ᱡᱟᱦᱟᱸᱭ ᱜᱮ ᱦᱤᱡᱩᱜ ᱥᱟᱱᱟᱭᱮᱫ ᱯᱮᱭᱟ, ᱦᱤᱡᱩᱜ ᱛᱟᱵᱚᱱ ᱯᱮ᱾ ᱫᱷᱩᱞᱟᱹᱴ ᱧᱮᱞ 9 ᱛᱟᱹᱨᱤᱠᱷ, 10 ᱛᱟᱹᱨᱤᱠᱷ᱾ ᱟᱨ 10 ᱛᱟᱹᱨᱤᱠᱷ ᱛᱟᱨᱟᱥᱤᱧ ᱵᱮᱲᱟ ᱫᱚ ᱦᱟᱸᱜ ᱮᱢᱟᱱ ᱛᱮᱢᱟᱱ ᱪᱮᱫ ᱠᱚ ᱛᱟᱨ ᱢᱮᱱᱟᱜᱼᱟ, ᱮᱱᱮᱡ ᱠᱚ ᱥᱮ ᱛᱟᱢᱥᱟ ᱠᱚ ᱪᱮᱫ ᱠᱚ ᱦᱟᱸᱜ᱾ ᱟᱨ ᱧᱤᱫᱟᱹ ᱫᱚ ᱜᱩᱨᱩᱵᱟᱨ ᱧᱤᱫᱟᱹ, ᱚᱠᱟ ᱡᱮ 10 ᱛᱟᱹᱨᱤᱠᱷ ᱧᱤᱫᱟᱹ, ᱯᱩᱨᱟᱹ ᱧᱤᱫᱟᱹ 10 ᱴᱟᱲᱟᱝ ᱠᱷᱟᱱ ᱜᱮ ᱵᱟᱵᱟ ᱜᱚᱡᱽᱡᱮᱥᱥᱚᱨ ᱜᱟᱭᱟᱱ ᱵᱟᱹᱠᱷᱩᱞ ᱚᱱᱚᱞᱤᱭᱟᱹ ᱢᱟᱱ ᱵᱨᱩᱱᱫᱟᱵᱚᱱ ᱢᱩᱨᱢᱩ ᱜᱚᱢᱠᱮ ᱛᱤᱠᱤᱱᱟᱜ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ, ᱢᱮᱱᱫᱚ ᱥᱚᱨᱮᱥ ᱠᱷᱚᱡ ᱥᱚᱨᱮᱥ ᱯᱚᱛᱚᱵ, ᱡᱚᱦᱟᱨᱟᱢ ᱠᱟᱹᱱᱟᱹᱧ ᱪᱟᱸᱫᱚ, ᱢᱟᱹᱱᱢᱤ ᱡᱚᱱᱚᱢ ᱟᱞᱚᱢ ᱤᱢᱟᱹᱧ ᱫᱚᱥᱟᱨ ᱡᱚᱱᱚᱢ ᱨᱮᱫᱚ᱾ ᱯᱩᱨᱟᱹ ᱦᱟᱭᱞᱟᱭᱤᱴ, ᱥᱩᱯᱟᱨ ᱦᱤᱴ ᱜᱟᱭᱟᱱ ᱯᱩᱛᱷᱤ ᱠᱟᱱᱟ᱾ ᱦᱤᱡᱩᱜ ᱛᱟᱵᱚᱱ ᱯᱮ, ᱧᱮᱞ ᱛᱟᱵᱚᱱ ᱯᱮ᱾ ᱧᱩᱛᱩᱢᱟᱱ ᱰᱟᱭᱨᱮᱠᱴᱚᱨ, ᱧᱩᱛᱩᱢᱟᱱ ᱦᱤᱨᱳ ᱦᱤᱨᱳᱭᱤᱱ, ᱧᱩᱛᱩᱢᱟᱱ ᱟᱨᱴᱤᱥᱴ ᱡᱚᱛᱚ ᱢᱮᱱᱟᱜ ᱠᱚᱣᱟ, ᱧᱩᱛᱩᱢᱟᱱ ᱥᱤᱝᱜᱚᱨ ᱠᱚ ᱟᱨ ᱵᱟᱝ ᱰᱮᱱᱥᱚᱨ ᱯᱷᱮᱱᱥᱚᱨ ᱡᱚᱛᱚ ᱯᱩᱨᱟᱹ ᱮᱠ ᱱᱚᱢᱵᱚᱨ ᱵᱟᱞᱟ ᱢᱮᱱᱟᱜ ᱠᱟᱜ ᱠᱚᱣᱟ᱾ ᱦᱤᱡᱩᱜ ᱛᱟᱵᱚᱱ ᱯᱮ ᱜᱩᱨᱩᱵᱟᱨ ᱧᱤᱫᱟᱹ, ᱫᱩ ᱫᱮᱞᱟ ᱛᱟᱦᱮᱸᱭᱮᱱᱟ᱾ ᱦᱳᱭ, ᱟᱹᱞᱤᱧ 10 ᱛᱟᱹᱨᱤᱠᱷ ᱟᱹᱞᱤᱧ ᱯᱟᱦᱴᱟ ᱠᱷᱚᱡ ᱟᱨ ᱠᱚᱢᱤᱴᱤ ᱠᱚ ᱯᱟᱦᱴᱟ ᱠᱷᱚᱡ, ᱡᱚᱛᱚ ᱦᱚᱲ ᱯᱟᱦᱴᱟ ᱠᱷᱚᱡ ᱜᱮ᱾ ᱦᱳᱭ᱾ ᱟᱨ ᱤᱧ ᱢᱟ ᱱᱚᱜᱼᱚᱭ ᱱᱚᱝᱠᱟᱧ ᱵᱷᱩᱞ ᱛᱤᱧ ᱦᱮᱡ ᱮᱱᱟ ᱱᱤᱭᱟᱹ ᱜᱩᱨᱩᱵᱟᱨ ᱨᱮ᱾ ᱟᱫᱚ ᱡᱚᱠᱷᱚᱱ ᱜᱚᱲᱚᱢ ᱠᱩᱲᱤ ᱞᱟᱹᱭᱮᱫᱼᱟᱭ, "ᱨᱩᱣᱟᱹᱲ ᱡᱚᱝᱟᱜ ᱢᱮ, ᱫᱩᱥᱨᱟᱹ ᱫᱚᱱ ᱯᱟᱨᱚᱢ ᱠᱟᱛᱮ ᱨᱩᱣᱟᱹᱲ ᱦᱩᱭᱤᱧᱟ", ᱴᱷᱤᱠ ᱜᱮᱭᱟ, ᱟᱯᱮ ᱫᱚ ᱟᱞᱚᱯᱮ ᱵᱷᱩᱞ ᱛᱟᱵᱚᱱᱟ, ᱱᱤᱭᱟᱹ ᱜᱩᱨᱩᱵᱟᱨ ᱠᱚᱨᱮ ᱟᱞᱚᱯᱮ ᱦᱤᱡᱩᱜ ᱛᱟᱵᱚᱱ ᱯᱮ᱾ ᱟᱨ ᱡᱚᱛᱚ ᱠᱚᱜᱮ ᱱᱤᱭᱟᱹ ᱜᱩᱨᱩᱵᱟᱨ ᱨᱮᱫᱚ ᱟᱞᱚᱯᱮ ᱦᱤᱡᱩᱜ᱾ ᱦᱳᱭ, ᱱᱤᱭᱟᱹ ᱜᱩᱨᱩᱵᱟᱨ ᱨᱮ᱾ ᱦᱤᱡᱩᱜ ᱜᱩᱨᱩᱵᱟᱨ ᱨᱮ᱾ ᱦᱤᱡᱩᱜ ᱜᱩᱨᱩᱵᱟᱨ ᱨᱮ ᱦᱤᱡᱩᱜ ᱯᱮ, ᱱᱤᱭᱟᱹ ᱜᱩᱨᱩᱵᱟᱨ ᱨᱮ᱾ ᱦᱟᱺᱰᱤ ᱦᱚᱸ ᱛᱚᱵᱮ ᱵᱟᱢ ᱦᱟᱹᱨ ᱠᱟᱜᱼᱟ? ᱵᱟᱹᱧ ᱦᱟᱹᱨ ᱠᱟᱜᱼᱟ ᱥᱮ, ᱚᱱᱛᱮ ᱨᱮᱜᱮ ᱠᱤᱨᱤᱧ ᱠᱟᱛᱮ ᱧᱩ ᱛᱚᱨᱟ ᱠᱟᱛᱮ ᱩᱴᱷᱟᱹᱜ ᱢᱮ᱾ ᱦᱚᱸ, 10 ᱴᱟᱠᱟ ᱜᱟᱱ ᱫᱮ᱾ ᱢᱟ, ᱟᱨᱦᱚᱸ 10 ᱴᱟᱠᱟ ᱜᱟᱱ ᱠᱚᱧ ᱢᱮ᱾ ᱟᱢ ᱜᱮ ᱯᱟᱨᱟ ᱡᱟᱛᱨᱟ ᱧᱮᱞ ᱯᱩᱭᱥᱟᱹ᱾ ᱡᱟᱛᱨᱟ ᱧᱮᱞ ᱯᱩᱭᱥᱟᱹ ᱚᱱᱟ ᱡᱩᱫᱤᱧ ᱠᱷᱚᱨᱪᱚᱭᱟ, ᱟᱨ ᱫᱩᱥᱨᱟᱹ ᱨᱮᱫᱚ ᱚᱠᱚᱭ ᱪᱮᱫ ᱯᱩᱭᱥᱟᱹ ᱛᱮᱞᱟᱝ ᱧᱮᱞᱟ? ᱱᱚᱣᱟ ᱫᱚ ᱵᱟᱹᱧ ᱠᱷᱚᱨᱪᱚᱭᱟ, ᱞᱩᱴ ᱤᱧ ᱟᱹᱜᱩ ᱛᱚᱨᱟ ᱠᱟᱜᱼᱟ 500 ᱴᱟᱠᱟ᱾ ᱤᱧ ᱫᱚ ᱚᱱᱟ ᱫᱚ ᱵᱟᱹᱧ ᱵᱟᱲᱟᱭᱟ, ᱤᱧ ᱠᱚᱫᱚ ᱵᱟᱹᱧ ᱮᱢᱟᱢᱟ᱾ ᱦᱮᱸ? ᱟᱢ ᱡᱟᱛᱨᱟ ᱧᱮᱞᱮᱢ ᱤᱫᱤᱧᱟ, ᱟᱢ ᱜᱮ᱾ ᱪᱤᱞᱤ ᱜᱚᱲᱚᱢ ᱠᱩᱲᱤ ᱠᱟᱱᱟᱢ, ᱫᱩᱥᱨᱟᱹ ᱫᱷᱟᱣ ᱤᱧ ᱦᱤᱡᱩᱜᱼᱟ, ᱟᱢ ᱵᱟᱥᱟ ᱦᱚᱪᱚᱧᱟ ᱥᱮ ᱵᱟᱝ? ᱵᱟᱥᱟ ᱦᱚᱪᱚ ᱢᱮ, ᱪᱮᱫᱟᱜ ᱵᱟᱝ? ᱫᱩᱥᱨᱟᱹ ᱫᱷᱟᱣ ᱫᱚᱧ ᱵᱟᱥᱟ᱾ ᱵᱟᱥᱟᱜ ᱢᱮ᱾ ᱩᱱ ᱡᱚᱠᱷᱟᱜ ᱫᱚ ᱯᱮᱲᱟ ᱦᱚᱲ ᱠᱚᱠᱚ ᱦᱤᱡᱩᱜ ᱛᱤᱧᱟ ᱥᱮ, ᱟᱹᱛᱩ ᱦᱚᱲ ᱪᱮᱫ ᱦᱚᱸ ᱵᱟᱠᱚ ᱞᱟᱹᱭᱟ, ᱞᱟᱹᱭᱟ ᱟᱠᱚ ᱨᱮᱱ ᱯᱮᱲᱟ ᱦᱚᱲ᱾ ᱟᱨᱦᱚᱸ ᱮᱴᱟᱜ ᱠᱚ᱾ ᱟᱢ ᱮᱠᱞᱟ ᱜᱮ ᱠᱷᱟᱹᱞᱤᱢ ᱦᱮᱡ ᱠᱚᱜᱼᱟ ᱥᱮ ᱪᱮᱫ? ᱛᱮᱦᱮᱧ ᱢᱮᱱᱛᱮ ᱪᱤᱞᱤ ᱦᱚᱸ ᱵᱟᱹᱱᱩᱜ ᱠᱚᱣᱟ᱾ ᱩᱱ ᱡᱚᱠᱷᱟᱜ ᱛᱮᱫᱚ ᱦᱤᱡᱩᱜ ᱟᱠᱚ ᱡᱚᱛᱚ᱾ ᱦᱮᱡ ᱠᱚᱜᱼᱟ ᱠᱚ᱾ ᱡᱚᱛᱚ ᱦᱚᱲ ᱜᱮ ᱟᱞᱮ ᱨᱮᱱ ᱯᱮᱲᱟ ᱠᱚᱧ ᱞᱟᱹᱭ ᱟᱠᱟᱫ ᱠᱚᱣᱟ᱾ ᱛᱚᱵᱮᱧ ᱨᱩᱣᱟᱹᱲ ᱠᱟᱱᱟ᱾ ᱫᱩ ᱪᱟᱞᱟᱜ ᱢᱮ ᱫᱩ᱾ ᱠᱟᱹᱢᱤ ᱠᱚᱢ ᱤᱭᱟᱹ ᱪᱟᱵᱟ ᱠᱮᱫ ᱛᱤᱧᱟ᱾ ᱡᱚᱦᱟᱨᱟᱢ ᱠᱟᱹᱱᱟᱹᱧ ᱜᱚᱲᱚᱢ ᱠᱩᱲᱤ, ᱡᱚᱦᱟᱨᱟᱢ ᱠᱟᱹᱱᱟᱹᱧ ᱜᱚᱲᱚᱢ ᱠᱩᱲᱤ᱾ ᱜᱟᱰᱟ ᱫᱚᱱ ᱯᱟᱨᱚᱢ ᱠᱟᱛᱮ ᱤᱧ ᱨᱩᱣᱟᱹᱲ ᱠᱟᱱᱟ, ᱨᱟᱹᱥᱠᱟᱹ ᱛᱮ ᱟᱞᱚᱢ ᱠᱚᱞ ᱠᱩᱞᱤ᱾ ᱡᱟᱛᱨᱟ ᱧᱮᱧᱮᱞ ᱯᱮᱲᱟ ᱦᱚᱲ ᱠᱚ, ᱟᱞᱚᱯᱮ ᱦᱤᱲᱤᱧᱟ, ᱫᱟᱨᱟᱭ ᱠᱟᱱ 10 ᱛᱟᱹᱨᱤᱠᱷ ᱢᱮᱱᱫᱚ ᱜᱩᱨᱩᱵᱟᱨ ᱧᱤᱫᱟᱹ 10 ᱴᱟᱲᱟᱝ ᱨᱮ ᱩᱫᱩᱜ ᱩᱫᱟᱹᱞ ᱦᱚᱪᱚᱭᱟᱭ ᱢᱚᱫᱷᱩᱨᱤᱭᱟᱹ ᱡᱟᱛᱨᱟ ᱴᱟᱺᱰᱤ ᱨᱮ ᱵᱟᱵᱟ ᱜᱚᱡᱮᱥᱣᱚᱨ ᱜᱟᱭᱟᱱ ᱵᱟᱠᱷᱩᱞ ᱟᱡᱟᱜ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ ᱵᱨᱩᱱᱫᱟᱵᱚᱱ ᱢᱩᱨᱢᱩ ᱜᱚᱢᱠᱮ ᱛᱤᱠᱤᱱᱟᱜ ᱥᱚᱨᱮᱥ ᱠᱷᱚᱡ ᱥᱚᱨᱮᱥ ᱯᱚᱛᱚᱵ ᱡᱚᱦᱟᱨᱟᱢ ᱠᱟᱹᱱᱟᱹᱧ ᱪᱟᱸᱫᱚ, ᱢᱟᱹᱱᱢᱤ ᱡᱚᱱᱚᱢ ᱟᱞᱚᱢ ᱤᱢᱟᱹᱧ ᱫᱚᱥᱟᱨ ᱡᱚᱱᱚᱢ ᱨᱮᱫᱚ᱾ ᱡᱚᱦᱟᱨᱟᱢ ᱠᱟᱹᱱᱟᱹᱧ ᱪᱟᱸᱫᱚ, ᱢᱟᱹᱱᱢᱤ ᱡᱚᱱᱚᱢ ᱟᱞᱚᱢ ᱤᱢᱟᱹᱧ ᱫᱚᱥᱟᱨ ᱡᱚᱱᱚᱢ ᱨᱮᱫᱚ᱾ ᱡᱟᱛᱨᱟ ᱧᱮᱧᱮᱞ ᱯᱮᱲᱟ ᱦᱚᱲ ᱠᱚ, ᱟᱞᱚᱯᱮ ᱦᱤᱲᱤᱧᱟ, ᱫᱟᱨᱟᱭ ᱠᱟᱱ 10 ᱛᱟᱹᱨᱤᱠᱷ, ᱢᱮᱱᱫᱚ ᱜᱩᱨᱩᱵᱟᱨ ᱧᱤᱫᱟᱹ 10 ᱴᱟᱲᱟᱝ ᱨᱮ ᱩᱫᱩᱜ ᱩᱫᱟᱹᱞ ᱦᱚᱪᱚᱭᱟᱭ ᱢᱚᱫᱷᱩᱨᱤᱭᱟᱹ ᱡᱟᱛᱨᱟ ᱴᱟᱺᱰᱤ ᱨᱮ ᱵᱟᱵᱟ ᱜᱚᱡᱮᱥᱣᱚᱨ ᱜᱟᱭᱟᱱ ᱵᱟᱠᱷᱩᱞ ᱟᱡᱟᱜ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ ᱵᱨᱩᱱᱫᱟᱵᱚᱱ ᱢᱩᱨᱢᱩ ᱜᱚᱢᱠᱮ ᱛᱤᱠᱤᱱᱟᱜ ᱥᱚᱨᱮᱥ ᱠᱷᱚᱡ ᱥᱚᱨᱮᱥ ᱯᱚᱛᱚᱵ ᱡᱚᱦᱟᱨᱟᱢ ᱠᱟᱹᱱᱟᱹᱧ ᱪᱟᱸᱫᱚ, ᱢᱟᱹᱱᱢᱤ ᱡᱚᱱᱚᱢ ᱟᱞᱚᱢ ᱤᱢᱟᱹᱧ ᱫᱚᱥᱟᱨ ᱡᱚᱱᱚᱢ ᱨᱮᱫᱚ᱾ ᱡᱚᱦᱟᱨᱟᱢ ᱠᱟᱹᱱᱟᱹᱧ ᱪᱟᱸᱫᱚ, ᱢᱟᱹᱱᱢᱤ ᱡᱚᱱᱚᱢ ᱟᱞᱚᱢ ᱤᱢᱟᱹᱧ ᱫᱚᱥᱟᱨ ᱡᱚᱱᱚᱢ ᱨᱮᱫᱚ᱾ ᱡᱟᱛᱨᱟ ᱧᱮᱧᱮᱞ ᱯᱮᱲᱟ ᱦᱚᱲ ᱠᱚ, ᱟᱞᱚᱯᱮ ᱦᱤᱲᱤᱧᱟ, ᱫᱟᱨᱟᱭ ᱠᱟᱱ 10 ᱛᱟᱹᱨᱤᱠᱷ, ᱢᱮᱱᱫᱚ ᱜᱩᱨᱩᱵᱟᱨ ᱧᱤᱫᱟᱹ 10 ᱴᱟᱲᱟᱝ ᱨᱮ ᱩᱫᱩᱜ ᱩᱫᱟᱹᱞ ᱦᱚᱪᱚᱭᱟᱭ ᱢᱚᱫᱷᱩᱨᱤᱭᱟᱹ ᱡᱟᱛᱨᱟ ᱴᱟᱺᱰᱤ ᱨᱮ ᱵᱟᱵᱟ ᱜᱚᱡᱮᱥᱣᱚᱨ ᱜᱟᱭᱟᱱ ᱵᱟᱠᱷᱩᱞ ᱟᱡᱟᱜ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ ᱵᱨᱩᱱᱫᱟᱵᱚᱱ ᱢᱩᱨᱢᱩ ᱜᱚᱢᱠᱮ ᱛᱤᱠᱤᱱᱟᱜ ᱥᱚᱨᱮᱥ ᱠᱷᱚᱡ ᱥᱚᱨᱮᱥ ᱯᱚᱛᱚᱵ ᱡᱚᱦᱟᱨᱟᱢ ᱠᱟᱹᱱᱟᱹᱧ ᱪᱟᱸᱫᱚ, ᱢᱟᱹᱱᱢᱤ ᱡᱚᱱᱚᱢ ᱟᱞᱚᱢ ᱤᱢᱟᱹᱧ ᱫᱚᱥᱟᱨ ᱡᱚᱱᱚᱢ ᱨᱮᱫᱚ᱾ ᱡᱚᱦᱟᱨᱟᱢ ᱠᱟᱹᱱᱟᱹᱧ ᱪᱟᱸᱫᱚ, ᱢᱟᱹᱱᱢᱤ ᱡᱚᱱᱚᱢ ᱟᱞᱚᱢ ᱤᱢᱟᱹᱧ ᱫᱚᱥᱟᱨ ᱡᱚᱱᱚᱢ ᱨᱮᱫᱚ᱾